ᱥᱟᱫᱷᱩ ᱨᱟᱢᱪᱟᱸᱫᱽ ᱢᱩᱨᱢᱩ ᱜᱚᱢᱠᱮᱭᱟᱜ ᱠᱟᱛᱷᱟ ᱞᱮᱠᱟᱛᱮ, ᱡᱮ, "ᱦᱳ ᱥᱟᱱᱛᱟᱲ ᱢᱟᱦᱞᱮ ᱢᱩᱸᱰᱟᱹ, ᱟᱵᱚ ᱡᱚᱛᱚ ᱵᱚᱣᱟᱜ ᱨᱩᱸᱰᱟᱹ, ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ᱾" ᱢᱟᱱᱮ ᱡᱚᱛᱚ ᱠᱚ ᱟᱹᱫᱤᱵᱟᱹᱥᱤ ᱢᱤᱫ ᱠᱟᱛᱮᱫ ᱜᱮ ᱟᱡ ᱛᱤᱸᱜᱩᱜ ᱥᱟᱱᱟ ᱞᱮᱫᱮᱭᱟ᱾ ᱛᱟᱦᱞᱮ ᱚᱱᱠᱟ ᱜᱮ ᱟᱡ ᱦᱚᱸᱭ ᱩᱭᱦᱟᱹᱨ ᱞᱮᱫᱼᱟ ᱡᱮ ᱡᱚᱛᱚ ᱟᱹᱫᱤᱵᱟᱹᱥᱤ ᱢᱤᱞᱮ ᱜᱮ ᱟᱵᱚᱣᱟᱜ ᱥᱟᱹᱨᱤ ᱫᱷᱚᱨᱚᱢ ᱦᱩᱭᱩᱜ ᱛᱟᱵᱚᱱ ᱢᱟ᱾ ᱟᱪᱪᱷᱟ᱾ ᱦᱮᱸ, ᱚᱱᱟᱜᱮ ᱟᱭᱟᱜ ᱚᱞ ᱢᱮᱱᱟᱜᱼᱟ᱾ ᱟᱨ ᱚᱱᱟ ᱚᱞ ᱫᱚ ᱟᱹᱵᱤᱱ ᱵᱤᱱ ᱧᱮᱞ ᱠᱟᱛᱮ ᱵᱤᱱ, ᱦᱮᱸ, ᱚᱱᱟ ᱛᱟᱦᱞᱮ ᱟᱹᱵᱤᱱᱟᱜ ᱦᱚᱸ ᱢᱤᱫᱴᱟᱝ ᱯᱟᱹᱛᱭᱟᱹᱣ ᱥᱮᱴᱮᱨᱚᱜᱼᱟ᱾ ᱮᱠᱫᱚᱢ, ᱮᱠᱫᱚᱢ᱾ ᱟᱨ ᱢᱤᱫᱴᱟᱝ ᱦᱩᱭᱩᱜ ᱠᱟᱱᱟ, ᱡᱮᱦᱮᱛᱩ ᱟᱵᱚ ᱫᱚ ᱱᱤᱛᱚᱜ ᱥᱟᱱᱛᱟᱲ ᱠᱚᱢᱟ ᱥᱚᱢᱟᱡᱽ, ᱠᱷᱮᱨᱣᱟᱞ ᱞᱟᱭᱼᱞᱟᱠᱪᱟᱨ ᱤᱭᱟᱹ ᱫᱚ ᱟᱵᱚ ᱴᱷᱮᱱ ᱫᱚ ᱟᱹᱰᱤ ᱜᱟᱱ, ᱟᱹᱰᱤ ᱩᱛᱟᱹᱨ ᱥᱟᱵ ᱫᱚᱦᱚ ᱢᱮᱱᱟᱜᱼᱟ᱾ ᱡᱟᱦᱟᱸ ᱮᱴᱟᱜ ᱠᱚᱫᱚ ᱡᱮᱢᱚᱱ ᱠᱚ ᱵᱷᱩᱢᱤᱡᱽ ᱠᱚ, ᱵᱷᱩᱢᱤᱡᱽ ᱠᱚᱢᱟ ᱨᱚᱲ ᱜᱮᱠᱚ ᱟᱞᱟᱜ ᱛᱟᱠᱚᱣᱟ᱾ ᱮᱠᱫᱚᱢ, ᱮᱠᱫᱚᱢ᱾ ᱦᱮᱸ, ᱢᱩᱸᱰᱟᱹ ᱩᱱᱟᱹᱜ ᱫᱟᱢ, ᱢᱩᱸᱰᱟᱹ ᱩᱱᱟᱹᱜ ᱢᱟᱨᱮ ᱩᱛᱟᱹᱨ ᱨᱚᱲ ᱠᱟᱱᱟ᱾ ᱞᱟᱹᱭ ᱫᱟᱠᱚ ᱯᱨᱤᱛᱷᱤᱵᱤ ᱨᱮᱱᱟᱜ ᱡᱷᱚᱛᱚ ᱠᱷᱚᱱ ᱢᱟᱨᱮ ᱩᱛᱟᱹᱨ ᱵᱷᱟᱥᱟ ᱠᱟᱱᱟ᱾ ᱠᱤᱱᱛᱩ ᱛᱮᱦᱮᱧ ᱢᱩᱸᱰᱟᱹ ᱦᱚᱲ ᱠᱚ ᱟᱞᱮ ᱫᱩᱠ ᱞᱮ ᱵᱩᱡᱷᱟᱹᱣ ᱮᱫᱟ᱾ ᱟᱞᱮ ᱫᱚ ᱛᱮᱦᱮᱧ ᱱᱩᱭᱟᱜ ᱦᱟᱲᱟᱢ ᱧᱩᱛᱩᱢ ᱛᱮ ᱚᱱᱟ ᱵᱤᱥᱥᱚᱵᱤᱫᱽᱫᱟᱞᱚᱭ ᱦᱩᱭ ᱟᱠᱟᱱ ᱛᱮ ᱟᱞᱮ ᱦᱚᱸ ᱠᱳᱱᱳ ᱠᱳᱱᱳ ᱥᱚᱢᱚᱭ ᱥᱮᱴᱮᱨᱚᱜ ᱫᱟᱣ ᱞᱮ ᱧᱟᱢᱮᱫ ᱜᱮᱭᱟ᱾ ᱦᱚᱦᱚ ᱟᱞᱮ ᱠᱟᱱ ᱜᱮᱭᱟ ᱠᱚ, ᱢᱟᱹᱱ ᱫᱚ ᱠᱚ ᱮᱢᱮᱫ ᱜᱮᱭᱟ᱾ ᱚᱸᱰᱮ ᱪᱟᱞᱟᱜ ᱠᱟᱱᱟ, ᱠᱤᱱᱛᱩ ᱮᱠᱷᱚᱱ ᱯᱚᱨᱡᱚᱱᱛᱚ ᱢᱩᱸᱰᱟᱹ ᱥᱮᱠᱥᱚᱱ ᱫᱚ ᱟᱹᱣᱨᱤ ᱦᱤᱡᱩᱜᱼᱟ ᱚᱸᱰᱮ ᱫᱚ᱾ ᱟᱪᱪᱷᱟ, ᱟᱪᱪᱷᱟ, ᱟᱪᱪᱷᱟ᱾ ᱦᱩᱭ ᱠᱟᱱᱟ᱾ ᱦᱳᱭ, ᱢᱟᱱᱮ ᱱᱚᱣᱟ ᱦᱟᱸᱜ ᱥᱟᱶᱛᱟ ᱮᱵᱷᱮᱱ ᱡᱟᱦᱟᱸ ᱱᱤᱛᱚᱜ ᱦᱟᱸᱜ ᱛᱩᱢᱟᱹᱞ ᱨᱟᱠᱟᱵ ᱠᱮᱫᱟᱭ, ᱜᱚᱢᱠᱮᱭᱟᱜ ᱡᱟᱦᱟᱸ ᱠᱟᱛᱷᱟ ᱞᱮᱠᱟᱛᱮ, ᱢᱟᱱᱮ ᱟᱵᱚᱨᱮᱱ ᱥᱟᱫᱷᱩ ᱨᱟᱢᱪᱟᱸᱫᱽ ᱢᱩᱨᱢᱩ ᱜᱚᱢᱠᱮᱭᱟᱜ ᱠᱟᱛᱷᱟ ᱞᱮᱠᱟᱛᱮ, ᱡᱮ, "ᱦᱳ ᱥᱟᱱᱛᱟᱲ ᱢᱟᱦᱞᱮ ᱢᱩᱸᱰᱟᱹ, ᱟᱵᱚ ᱡᱚᱛᱚ ᱵᱚᱣᱟᱜ ᱨᱩᱸᱰᱟᱹ, ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ᱾" ᱢᱟᱱᱮ ᱡᱚᱛᱚ ᱠᱚ ᱟᱹᱫᱤᱵᱟᱹᱥᱤ ᱢᱤᱫ ᱠᱟᱛᱮᱫ ᱜᱮ ᱟᱡ ᱛᱤᱸᱜᱩᱜ ᱥᱟᱱᱟ ᱞᱮᱫᱮᱭᱟ᱾ ᱛᱟᱦᱞᱮ ᱚᱱᱠᱟ ᱜᱮ ᱟᱡ ᱦᱚᱸᱭ ᱩᱭᱦᱟᱹᱨ ᱞᱮᱫᱼᱟ ᱡᱮ ᱡᱚᱛᱚ ᱟᱹᱫᱤᱵᱟᱹᱥᱤ ᱢᱤᱞᱮ ᱜᱮ ᱟᱵᱚᱣᱟᱜ ᱥᱟᱹᱨᱤ ᱫᱷᱚᱨᱚᱢ ᱦᱩᱭᱩᱜ ᱛᱟᱵᱚᱱ ᱢᱟ᱾ ᱟᱪᱪᱷᱟ᱾ ᱦᱮᱸ, ᱚᱱᱟᱜᱮ ᱟᱭᱟᱜ ᱚᱞ ᱢᱮᱱᱟᱜᱼᱟ᱾ ᱟᱨ ᱚᱱᱟ ᱚᱞ ᱫᱚ ᱟᱹᱵᱤᱱ ᱵᱤᱱ ᱧᱮᱞ ᱠᱟᱛᱮ ᱵᱤᱱ, ᱦᱮᱸ, ᱛᱟᱦᱞᱮ ᱟᱹᱵᱤᱱᱟᱜ ᱦᱚᱸ ᱢᱤᱫᱴᱟᱝ ᱯᱟᱹᱛᱭᱟᱹᱣ ᱥᱮᱴᱮᱨᱚᱜᱼᱟ᱾ ᱮᱠᱫᱚᱢ, ᱮᱠᱫᱚᱢ, ᱮᱠᱫᱚᱢ᱾ ᱪᱮᱫᱟᱜ ᱢᱟ, ᱠᱟᱨᱚᱱ ᱱᱚᱣᱟ ᱫᱚ ᱠᱚᱱᱴᱨᱳᱵᱷᱟᱨᱥᱤ ᱯᱚᱭᱮᱱᱴ ᱠᱟᱱᱟ ᱟᱨ ᱠᱚᱱᱯᱷᱤᱭᱩᱡᱽ ᱠᱟᱱᱟ ᱡᱮ ᱚᱠᱚᱭ ᱞᱟᱹᱜᱤᱫ ᱮ ᱢᱮᱱ ᱞᱮᱜᱼᱟ, ᱵᱟᱭ ᱢᱮᱱ ᱞᱮᱜᱼᱟ᱾ ᱟᱨ ᱱᱚᱣᱟ ᱜᱮ ᱟᱵᱚ ᱱᱤᱭᱟᱹ ᱫᱷᱟᱣ ᱡᱚᱠᱷᱚᱱ ᱱᱚᱣᱟ ᱠᱟᱛᱷᱟ ᱨᱟᱠᱟᱵ ᱟᱠᱟᱱ ᱜᱮᱭᱟ, ᱟᱵᱚᱱᱤᱡ ᱡᱟᱦᱟᱸ ᱦᱩᱭᱩᱜ ᱠᱟᱱᱟ ᱢᱟᱨᱟᱝ ᱯᱮᱲᱟ ᱞᱟᱹᱜᱤᱫ ᱛᱮ ᱮᱱᱦᱤᱞᱳᱜ ᱠᱚ ᱱᱮᱣᱛᱟ ᱞᱮᱫᱮᱭᱟ, ᱚᱱᱟ ᱫᱚ ᱦᱩᱭᱩᱜ ᱠᱟᱱᱟ, ᱩᱱᱤ ᱫᱚ ᱟᱹᱰᱤ ᱧᱩᱛᱩᱢᱟᱱ ᱦᱚᱲ ᱠᱟᱱ ᱛᱟᱵᱚᱱᱟ᱾ ᱱᱤᱛᱚᱜ ᱫᱚ ᱵᱳᱞᱯᱩᱨ ᱡᱟᱦᱟᱸ ᱟᱵᱚᱱᱟᱜ ᱟᱱᱛᱚᱨᱡᱟᱛᱤᱠ ᱵᱤᱥᱥᱚᱵᱤᱫᱽᱫᱟᱞᱚᱭ ᱨᱮᱱ ᱢᱟᱱᱮ ᱟᱵᱚ ᱩᱯᱟᱪᱟᱨᱡᱚ ᱵᱤᱱᱚᱭ ᱥᱚᱨᱮᱱ᱾ ᱟᱪᱪᱷᱟ᱾ ᱵᱤᱱᱚᱭ ᱥᱚᱨᱮᱱ ᱜᱚᱢᱠᱮ ᱱᱚᱣᱟ ᱜᱮ ᱞᱟᱹᱭ ᱞᱮᱫᱟᱭ ᱡᱮ ᱡᱷᱚᱛᱚ ᱦᱚᱲᱟᱜ ᱜᱮ ᱟᱵᱚᱱᱟᱜ ᱤᱭᱟᱹ ᱫᱚ ᱢᱮᱱᱟᱜ ᱜᱮᱛᱟ ᱵᱚᱱᱟ, ᱫᱷᱚᱨᱚᱢ ᱪᱟᱨᱪᱟᱣ ᱢᱮᱱᱟᱜ ᱵᱚᱱᱟ, ᱵᱟᱰᱟᱭ ᱢᱮᱱᱟᱜ ᱜᱮᱛᱟ ᱵᱚᱱᱟ᱾ ᱛᱚᱵᱮ ᱦᱩᱭᱩᱜ ᱠᱟᱱᱟ ᱟᱵᱚ ᱥᱩᱯᱩᱨ ᱥᱩᱯᱩᱨ ᱵᱚᱱ ᱫᱩᱯᱲᱩᱵ ᱠᱟᱛᱮ ᱵᱚᱱ ᱧᱮᱞ ᱞᱮᱠᱷᱟᱱ ᱵᱚᱱ ᱧᱮᱞ ᱠᱮᱭᱟ ᱥᱟᱹᱨᱤ ᱫᱚ ᱚᱠᱟ ᱮᱲᱮ ᱠᱟᱱᱟ᱾ ᱟᱞᱮ ᱢᱤᱫᱴᱟᱝ ᱠᱟᱛᱷᱟ ᱞᱟᱹᱭ ᱠᱮᱫᱟ, ᱛᱮᱦᱮᱧ ᱱᱚᱰᱮ ᱟᱹᱰᱤ ᱵᱚᱭᱚᱥᱠᱚ ᱦᱚᱲ ᱢᱮᱱᱟᱜ ᱠᱚᱣᱟ᱾ ᱟᱨ ᱡᱮᱦᱮᱛᱩ ᱟᱞᱮ 2000 ᱥᱟᱞ ᱨᱮ ᱚᱸᱰᱮ ᱵᱟᱨᱥᱤᱧ ᱥᱟᱫᱷᱩ ᱨᱟᱢᱪᱟᱸᱫᱽ ᱥᱟᱦᱤᱛᱛᱚ ᱥᱚᱢᱢᱮᱞᱚᱱ ᱥᱟᱶᱛᱮ ᱥᱟᱱᱛᱟᱲ ᱥᱟᱦᱤᱛᱛᱚ ᱥᱚᱢᱢᱮᱞᱚᱱ ᱦᱩᱭᱮᱱᱟ᱾ ᱟᱫᱚ ᱩᱱᱤ ᱞᱟᱹᱭ ᱩᱛᱟᱹᱨ ᱠᱮᱫᱟᱭ ᱡᱮ ᱱᱚᱰᱮ ᱢᱤᱫᱴᱟᱝ ᱦᱩᱭᱩᱜ ᱠᱟᱱᱟ ᱠᱟᱛᱷᱟ, ᱤᱧ ᱠᱷᱚᱱ ᱫᱚ ᱵᱮᱥᱤ ᱵᱚᱭᱚᱥᱠᱚ ᱦᱚᱲ ᱢᱮᱱᱟᱭᱟ, ᱯᱩᱨᱱᱚ ᱥᱚᱨᱮᱱ, ᱮᱭ ᱠᱟᱱᱟ ᱠᱟᱛᱷᱟ, ᱩᱱᱤ ᱦᱟᱸᱜ ᱢᱤᱫ ᱵᱟᱨ ᱠᱟᱛᱷᱟᱭ ᱞᱟᱹᱭ ᱛᱟᱵᱚᱱᱟ ᱡᱤᱵᱚᱱᱤ ᱥᱚᱢᱵᱚᱱᱫᱷᱮ ᱫᱚ, ᱤᱧ ᱫᱚ ᱵᱟᱹᱧ ᱞᱟᱹᱭᱟ, ᱠᱤᱱᱛᱩ ᱢᱤᱫᱴᱟᱝ ᱠᱟᱛᱷᱟᱧ ᱞᱟᱹᱭ ᱦᱚᱴᱚᱣᱟᱜ ᱠᱟᱱᱟ ᱡᱮ ᱥᱟᱫᱷᱩ ᱨᱟᱢᱪᱟᱸᱫᱟᱜ ᱵᱷᱟᱵᱽᱱᱟ ᱫᱚ ᱠᱤᱱᱛᱩ ᱚᱱᱟ ᱟᱭᱟᱜ ᱞᱤᱯᱤ ᱵᱷᱟᱵᱽᱱᱟ ᱟᱨ ᱫᱷᱚᱨᱚᱢ ᱵᱷᱟᱵᱽᱱᱟ ᱫᱚ ᱠᱤᱱᱛᱩ ᱡᱚᱛᱷᱟᱛ ᱥᱚᱢᱢᱟᱱ ᱫᱚ ᱟᱹᱣᱨᱤ ᱧᱟᱢᱟᱭ᱾ ᱮᱭ ᱠᱟᱱᱟ, ᱮᱭ ᱠᱟᱱᱟ᱾ ᱚᱱᱟ ᱫᱚ ᱞᱟᱹᱭ ᱦᱚᱴᱚ ᱠᱟᱫᱟ᱾ ᱛᱟᱯᱚᱨᱮ ᱟᱫᱚ ᱡᱮᱦᱮᱛᱩ ᱟᱡ ᱦᱤᱡᱩᱜ ᱛᱮ ᱵᱤᱞᱚᱢ ᱟᱠᱟᱱᱟ, ᱤᱱᱟᱹ ᱞᱟᱹᱭ ᱠᱟᱛᱮ ᱡᱚᱦᱟᱨ ᱠᱟᱛᱮ ᱵᱮᱨᱮᱫ ᱮᱱᱟ᱾ ᱟᱫᱚ ᱞᱟᱹᱭ ᱫᱟ, ᱱᱚᱰᱮ ᱟᱹᱰᱤ ᱵᱷᱟᱜᱤ ᱵᱷᱟᱜᱤ ᱦᱚᱲ ᱢᱮᱱᱟᱜ ᱠᱚ ᱛᱟᱵᱚᱱᱟ, ᱩᱱᱠᱩ ᱴᱷᱮᱱ ᱠᱷᱚᱱ ᱟᱸᱡᱚᱢ ᱛᱟᱵᱚᱱ ᱯᱮ᱾ ᱟᱪᱪᱷᱟ, ᱦᱳᱭ᱾ ᱟᱪᱪᱷᱟ ᱜᱚᱢᱠᱮ, ᱱᱚᱰᱮ ᱦᱟᱸᱜ ᱟᱹᱰᱤ ᱵᱮᱥ ᱠᱟᱛᱷᱟ ᱠᱚ ᱟᱞᱟᱝ ᱦᱟᱸᱜ ᱞᱟᱝ ᱛᱩᱢᱟᱹᱞ ᱨᱟᱠᱟᱵᱮᱜᱼᱟ, ᱡᱟᱦᱟᱸ ᱱᱤᱛᱚᱜ ᱫᱷᱟᱹᱵᱤᱡ ᱛᱮ ᱫᱤᱥᱚᱢ ᱦᱚᱲ ᱟᱹᱣᱨᱤ ᱠᱚ ᱵᱟᱲᱟᱭᱟ᱾ ᱟᱫᱚ ᱦᱚᱸᱜᱼᱚ ᱱᱚᱣᱟ ᱠᱟᱹᱴᱤᱡ ᱵᱟᱲᱟᱭ ᱥᱟᱱᱟ ᱠᱟᱱ ᱜᱮᱭᱟ, ᱟᱵᱚᱣᱟᱜ ᱡᱟᱦᱟᱸ ᱡᱟᱱᱟᱢ ᱟᱲᱟᱝ ᱨᱮᱱᱟᱜ ᱡᱟᱦᱟᱸ ᱢᱮᱫ ᱮ ᱵᱮᱱᱟᱣᱟᱜ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱢᱮᱱᱫᱚ ᱚᱞ ᱪᱤᱠᱤ᱾ ᱟᱨ ᱱᱚᱛᱮ ᱦᱟᱸᱜ ᱥᱟᱫᱷᱩ ᱨᱟᱢᱪᱟᱸᱫᱽ ᱢᱩᱨᱢᱩ ᱦᱚᱸᱭ ᱵᱮᱱᱟᱣ ᱞᱮᱜᱼᱟ ᱢᱚᱸᱡᱽ ᱫᱟᱸᱫᱮᱨ ᱟᱸᱠ᱾ ᱟᱫᱚ ᱡᱟᱦᱟᱸ ᱢᱚᱸᱡᱽ ᱫᱟᱸᱫᱮᱨ ᱟᱸᱠ ᱫᱚ ᱪᱮᱠᱟ ᱞᱮᱠᱟᱨᱮ ᱵᱟᱝ ᱥᱤᱨᱡᱟᱹᱣ ᱵᱤᱨᱡᱟᱹᱣ ᱞᱮᱱ ᱛᱟᱵᱚᱱᱟ? ᱪᱮᱫᱟᱜ ᱱᱤᱛᱚᱜ ᱚᱱᱟ ᱢᱚᱸᱡᱽ ᱫᱟᱸᱫᱮᱨ ᱟᱸᱠ ᱜᱮᱛᱚ ᱞᱟᱦᱟᱛᱮ ᱵᱮᱱᱟᱣ ᱞᱮᱱᱟ ᱥᱮ? ᱞᱟᱦᱟᱛᱮ ᱵᱮᱱᱟᱣ ᱞᱮᱱᱟ᱾ ᱛᱟᱦᱞᱮ ᱚᱱᱟ ᱪᱮᱫᱟᱜ ᱱᱤᱛᱚᱜ ᱚᱱᱟᱛᱮ ᱵᱟᱵᱚᱱ ᱚᱞᱚᱜ ᱯᱟᱲᱦᱟᱣ ᱫᱟᱲᱮᱭᱟᱜ ᱠᱟᱱᱟ? ᱪᱮᱫᱟᱜ ᱵᱚᱱ ᱛᱟᱭᱱᱚᱢ ᱠᱮᱜᱼᱟ ᱚᱱᱟᱴᱟᱜ ᱫᱚ? ᱪᱮᱫ ᱵᱮᱱ ᱵᱟᱲᱟᱭᱟ? ᱟᱨ ᱱᱚᱣᱟ ᱤᱫᱤ ᱠᱟᱛᱮ ᱫᱚ ᱱᱚᱰᱮ ᱡᱟᱦᱟᱸ ᱩᱰᱟᱹᱝ ᱟᱞᱮ ᱚᱵᱷᱤᱜᱽᱜᱚᱛᱟ ᱦᱩᱭ ᱟᱠᱟᱱ ᱛᱟᱞᱮᱭᱟ, ᱡᱮ ᱱᱚᱣᱟ ᱤᱫᱤ ᱠᱟᱛᱮ ᱡᱟᱦᱟᱸ ᱦᱩᱭᱩᱜ ᱠᱟᱱᱟ ᱢᱤᱫᱴᱟᱝ ᱚᱠᱠᱷᱚᱨ ᱯᱨᱚᱪᱟᱨ ᱦᱩᱭᱩᱜ ᱠᱷᱟᱱ ᱫᱚ, ᱡᱟᱦᱟᱸ ᱡᱮᱢᱚᱱ ᱜᱩᱨᱩ ᱜᱚᱢᱠᱮᱭᱟᱜ ᱡᱟᱦᱟᱸ ᱦᱩᱭᱩᱜ ᱠᱟᱱᱟ ᱠᱟᱹᱢᱤ ᱦᱚᱨᱟ ᱨᱮ ᱟᱹᱰᱤ ᱥᱚᱯᱚᱦᱚᱫ ᱧᱟᱢ ᱟᱠᱟᱱᱟ, ᱠᱷᱟᱥ ᱢᱚᱦᱚᱞ ᱴᱟᱴᱟᱱᱚᱜᱚᱨ ᱠᱷᱚᱱᱟᱜ ᱦᱚᱸ, ᱪᱮᱫ ᱞᱮᱠᱟ ᱡᱮ ᱚᱸᱰᱮ ᱚᱱᱟ ᱚᱠᱠᱷᱚᱨ ᱠᱚ ᱵᱮᱱᱟᱣ ᱟᱠᱟᱫᱟ ᱠᱟᱴ ᱨᱮᱱᱟᱜ, ᱛᱟᱯᱚᱨᱮ ᱯᱤᱛᱚᱞ ᱛᱟᱢᱟ ᱨᱮᱱᱟᱜ ᱚᱱᱟ ᱯᱨᱚᱪᱟᱨ᱾ ᱛᱚ ᱱᱚᱣᱟ ᱚᱠᱠᱷᱚᱨ ᱨᱮᱱᱟᱜ ᱵᱞᱚᱠ ᱴᱞᱚᱠ ᱵᱮᱱᱟᱣ ᱠᱤ ᱚᱱᱠᱟᱱ ᱱᱚᱣᱟ ᱠᱚᱨᱮ ᱦᱚᱲ ᱟᱵᱚ ᱩᱱ ᱡᱚᱠᱷᱚᱱ ᱟᱱᱫᱳᱞᱚᱱ ᱫᱚᱠᱚ ᱟᱹᱰᱤ ᱡᱳᱨ ᱠᱚ ᱡᱷᱩᱠᱟᱹᱣ ᱞᱮᱱ ᱜᱮᱭᱟ, ᱟᱵᱚ ᱱᱚᱣᱟ ᱢᱮᱫᱽᱱᱤᱯᱩᱨ ᱵᱟᱸᱠᱩᱲᱟ ᱦᱚᱲ, ᱠᱤᱱᱛᱩ ᱱᱚᱣᱟ ᱤᱫᱤ ᱠᱟᱛᱮ ᱫᱚ ᱠᱷᱩᱵ ᱮᱠᱴᱟ ᱪᱟᱨᱪᱟᱣ ᱫᱚ ᱵᱟᱠᱚ ᱪᱟᱨᱪᱟᱣ ᱠᱟᱫᱟ᱾ ᱟᱨ ᱡᱩᱫᱤ ᱪᱟᱨᱪᱟᱣ ᱞᱮᱠᱷᱟᱱ ᱦᱩᱭᱩᱜ ᱠᱟᱱᱟ ᱠᱟᱛᱷᱟ, ᱛᱚ ᱱᱚᱣᱟ ᱚᱠᱠᱷᱚᱨ ᱢᱟᱛᱚ ᱛᱟᱦᱮᱸ ᱠᱟᱱ ᱜᱮᱛᱟᱵᱚᱱ, ᱟᱹᱰᱤ ᱞᱟᱦᱟ ᱠᱚᱨᱮ ᱦᱩᱭ ᱠᱚᱜ ᱛᱟᱵᱚᱱᱟ᱾ ᱮᱭ ᱠᱟᱱᱟ᱾ ᱟᱨ ᱩᱱᱤ ᱜᱚᱡ ᱯᱚᱨ ᱦᱚᱸ ᱠᱤᱪᱷᱩ ᱦᱚᱲ ᱫᱚᱠᱚ ᱦᱮᱡ ᱟᱠᱟᱱ ᱜᱮᱭᱟ, ᱪᱟᱨᱪᱟᱣ ᱠᱚ ᱤᱫᱤ ᱟᱠᱟᱫ ᱜᱮᱭᱟ ᱠᱚ, ᱠᱤᱱᱛᱩ ᱯᱩᱨᱟᱹᱯᱩᱨᱤ ᱠᱟᱴᱷᱟᱢᱳ ᱵᱮᱱᱟᱣ ᱠᱟᱛᱮ ᱡᱮ ᱱᱚᱣᱟ ᱨᱮᱱᱟᱜ ᱛᱤᱱᱟᱹᱜ ᱥᱩᱵᱤᱫᱷᱟ ᱚᱥᱩᱵᱤᱫᱷᱟ ᱢᱮᱱᱟᱜᱼᱟ, ᱚᱱᱠᱟᱱᱟᱜ ᱫᱚ ᱱᱤᱛ ᱦᱟᱹᱵᱤᱡ ᱟᱹᱣᱨᱤ ᱦᱩᱭᱩᱜᱼᱟ᱾ ᱮᱠᱫᱚᱢ᱾ ᱟᱪᱪᱷᱟ, ᱟᱫᱚ ᱱᱤᱛᱚᱜ ᱦᱟᱸᱜ ᱱᱚᱰᱮ ᱚᱱᱟ ᱡᱟᱦᱟᱸ ᱞᱤᱯᱤ ᱤᱫᱤ ᱠᱟᱛᱮ ᱦᱟᱸᱜ ᱢᱩᱪᱟᱹᱫ ᱠᱩᱠᱞᱤ ᱱᱚᱣᱟᱧ ᱫᱚᱦᱚᱭᱮᱫ ᱛᱟᱵᱚᱱᱟ᱾ ᱦᱚᱸᱜᱼᱚᱭ ᱡᱟᱦᱟᱸ ᱢᱚᱸᱡᱽ ᱫᱟᱸᱫᱮᱨ ᱟᱸᱠ, ᱚᱞᱪᱤᱠᱤ ᱱᱤᱛᱚᱜ ᱢᱟ ᱦᱟᱸᱜ ᱪᱟᱹᱞᱩ ᱟᱠᱟᱱᱟ ᱜᱚᱴᱟ ᱜᱮ, ᱯᱨᱟᱭᱢᱟᱨᱤ ᱠᱷᱚᱱ ᱵᱤᱥᱥᱚᱵᱤᱫᱽᱫᱟᱞᱚᱭ ᱦᱟᱹᱵᱤᱡ᱾ ᱛᱟᱦᱚᱞᱮ ᱱᱤᱛᱚᱜ ᱢᱚᱸᱡᱽ ᱫᱟᱸᱫᱮᱨ ᱟᱸᱠ ᱠᱤ ᱟᱨᱚ ᱵᱚᱱ ᱦᱟᱨᱟ ᱵᱩᱨᱩ ᱫᱟᱲᱮᱭᱟᱜᱼᱟ, ᱱᱚᱣᱟᱛᱮ ᱟᱨᱚ ᱚᱞᱚᱜ ᱯᱟᱲᱦᱟᱣ ᱵᱚᱱ ᱫᱟᱲᱮᱭᱟᱜᱼᱟ ᱠᱤ ᱟᱹᱫᱤᱵᱟᱹᱥᱤ ᱠᱚᱣᱟᱜ ᱞᱤᱯᱤ ᱞᱮᱠᱟᱛᱮ ᱥᱮ ᱥᱟᱱᱛᱟᱲ ᱞᱤᱯᱤ ᱞᱮᱠᱟᱛᱮ, ᱥᱮ ᱱᱚᱣᱟ ᱫᱚ ᱚᱸᱰᱮ ᱦᱟᱹᱵᱤᱡ ᱜᱮ ᱦᱟᱹᱯᱤᱫ ᱛᱟᱦᱮᱱ ᱛᱟᱵᱚᱱᱟ? ᱱᱚᱣᱟ ᱞᱤᱯᱤ ᱡᱟᱦᱟᱸᱭ ᱱᱩᱭ ᱠᱚᱵᱤ ᱦᱟᱲᱟᱢᱮ ᱵᱮᱱᱟᱣ ᱦᱚᱴᱚ ᱟᱠᱟᱫ ᱛᱟᱵᱚᱱᱟ, ᱱᱚᱣᱟ ᱫᱚ ᱢᱤᱫᱴᱟᱝ ᱛᱩᱞᱚᱱᱟᱢᱩᱞᱚᱠ ᱦᱩᱭᱩᱜ ᱠᱟᱱᱟ, ᱜᱚᱵᱮᱥᱚᱱᱟ ᱞᱮᱵᱮᱞ ᱫᱚ ᱛᱟᱦᱮᱱ ᱜᱮᱭᱟ᱾ ᱟᱨ ᱢᱟ ᱚᱱᱟ ᱢᱟ ᱢᱮᱱᱟᱜ ᱜᱮ, ᱡᱟᱦᱟᱸᱭ ᱜᱚᱵᱮᱥᱚᱠ ᱠᱚᱠᱚ ᱪᱚᱨᱪᱟᱭ ᱜᱮᱭᱟ᱾ ᱡᱮᱢᱚᱱ ᱮᱠᱷᱚᱱᱳ ᱯᱚᱨᱡᱚᱱᱛᱚ ᱢᱚᱦᱮᱱᱡᱳᱫᱚᱲᱚ ᱚᱠᱠᱷᱚᱨ ᱫᱚ ᱵᱟᱠᱚ ᱪᱚᱨᱪᱟ ᱤᱭᱟᱹ ᱫᱟᱲᱮᱭᱟᱜ ᱠᱟᱱᱟ, ᱞᱤᱯᱤ ᱵᱟᱠᱚ ᱩᱫᱽᱫᱷᱟᱹᱨ ᱫᱟᱲᱮᱭᱟᱜ ᱠᱟᱱᱟ᱾ ᱟᱫᱚ ᱱᱚᱣᱟ ᱤᱫᱤ ᱠᱟᱛᱮ ᱠᱚ ᱡᱩᱫᱤ ᱡᱟᱦᱟᱸᱭ ᱠᱚ ᱪᱚᱨᱪᱟ ᱠᱚ ᱞᱤᱯᱤ ᱨᱮ ᱛᱤᱱᱟᱹᱜ ᱢᱟᱱᱮ ᱱᱚᱣᱟ ᱨᱮ ᱡᱩᱠᱛᱤ ᱢᱮᱱᱟᱜᱼᱟ, ᱥᱮ ᱱᱚᱣᱟ ᱞᱤᱯᱤ ᱨᱮᱱᱟᱜ ᱠᱳᱱᱳ ᱠᱳᱱᱳ ᱡᱟᱭᱜᱟ ᱨᱮ ᱵᱮᱵᱚᱦᱟᱨ ᱜᱟᱱᱚᱜᱼᱟ ᱥᱮ ᱵᱟᱝ ᱜᱟᱱᱚᱜᱼᱟ, ᱚᱱᱟ ᱫᱚ ᱡᱟᱦᱟᱸᱭ ᱞᱤᱯᱤ ᱵᱤᱥᱟᱨᱚᱫ ᱠᱚ ᱪᱤᱱᱛᱟᱹᱭ ᱛᱟᱵᱚᱱᱟ᱾ ᱮᱠᱫᱚᱢ, ᱠᱤᱱᱛᱩ ᱱᱤᱛᱚᱜ ᱫᱚ ᱡᱟᱦᱟᱸ ᱟᱵᱚᱱᱟᱜ ᱞᱤᱯᱤ ᱵᱟᱝ ᱛᱟᱦᱮᱱ ᱠᱷᱟᱱ ᱱᱚᱣᱟ ᱥᱚᱢᱚᱭ ᱨᱮ ᱛᱤᱱᱟᱹᱜ ᱚᱥᱩᱵᱤᱫᱷᱟ ᱨᱮᱵᱚᱱ ᱯᱟᱲᱟᱣ ᱠᱚᱜᱼᱟ, ᱚᱱᱟ ᱦᱚᱸ ᱪᱤᱱᱛᱟᱹᱭ ᱛᱟᱵᱚᱱ ᱯᱮ᱾ ᱮᱠᱟᱞ, ᱮᱠᱟᱞ, ᱮᱠᱟᱞ᱾ ᱰᱟᱠᱛᱟᱨ ᱵᱟᱠᱚ ᱛᱟᱦᱮᱸ ᱠᱟᱱᱟ, ᱠᱤᱱᱛᱩ ᱠᱚᱢᱯᱟᱣᱩᱱᱰᱟᱨ ᱡᱩᱫᱤ ᱵᱟᱭ ᱛᱟᱦᱮᱸ ᱠᱚᱜᱼᱟ, ᱦᱚᱲ ᱛᱮ ᱜᱚᱡ ᱠᱚᱜ ᱛᱟᱢᱟ᱾ ᱤᱧ ᱫᱚ ᱵᱤᱥᱟᱨᱚᱫ ᱫᱚ ᱵᱟᱹᱧ ᱢᱮᱛᱟᱭᱟ, ᱯᱚᱱᱰᱤᱛ ᱢᱩᱨᱢᱩ ᱫᱚ ᱵᱤᱥᱟᱨᱚᱫ ᱫᱚ ᱵᱟᱹᱧ ᱢᱮᱛᱟᱭ ᱠᱟᱱᱟ᱾ ᱠᱤᱱᱛᱩ ᱯᱚᱱᱰᱤᱛ ᱢᱩᱨᱢᱩ ᱡᱮ ᱥᱚᱢᱚᱭ ᱩᱪᱷᱟᱹᱱ ᱟᱠᱟᱫᱟ, ᱮᱵᱚᱝ ᱡᱟᱦᱟᱸ ᱢᱩᱥᱠᱤᱞ ᱛᱮ ᱩᱪᱷᱟᱹᱱ ᱟᱠᱟᱫᱟᱭ ᱩᱱᱤ ᱦᱚᱲ, ᱜᱚᱴᱟ ᱩᱱᱤ ᱦᱚᱲᱮ ᱧᱮᱞ ᱟᱠᱟᱫ ᱜᱮ ᱦᱩᱭᱩᱜ ᱠᱟᱱᱟ ᱡᱮ ᱢᱤᱫᱴᱟᱝ ᱛᱤᱨ ᱪᱚᱠᱠᱷᱩ ᱛᱟᱦᱮᱱ ᱛᱟᱭᱟ ᱟᱨ ᱟᱛᱳ ᱟᱛᱳᱭ ᱪᱟᱞᱟᱜ, ᱢᱮᱛᱟ ᱠᱚᱣᱟ, "ᱡᱟᱦᱟᱱᱟᱜ ᱤᱧ ᱚᱞ ᱫᱟᱲᱮᱭᱟᱜᱼᱟ ᱠᱤ ᱟᱯᱮᱭᱟᱜ ᱚᱠᱠᱷᱚᱨ ᱠᱚᱨᱮ?" ᱞᱟᱹᱭᱟ, "ᱢᱟ ᱵᱟᱵᱟ, ᱚᱞ ᱢᱮᱥᱮ ᱢᱟ ᱡᱮ ᱚᱞ᱾" ᱚᱱᱟ ᱦᱚᱸᱠᱚ ᱧᱮᱞ ᱟᱠᱟᱫ ᱛᱟᱭᱟ᱾ ᱛᱟᱦᱞᱮ ᱱᱚᱜᱼᱚ ᱱᱚᱝᱠᱟᱱ ᱢᱤᱫᱴᱟᱝ ᱫᱚᱨᱚᱫᱤᱭᱟᱹ ᱦᱚᱲ, ᱡᱩᱫᱤ ᱩᱱᱤ ᱫᱚ ᱵᱤᱥᱟᱨᱚᱫ ᱵᱟᱵᱚᱱ ᱢᱮᱛᱟᱭ ᱨᱮᱦᱚᱸ, ᱯᱚᱱᱰᱤᱛ ᱫᱚ ᱯᱚᱱᱰᱤᱛ ᱠᱟᱱ ᱜᱮᱛᱟᱵᱚᱱᱟ᱾ ᱟᱢ ᱫᱚ ᱢᱤᱫᱴᱟᱝ ᱡᱟᱦᱟᱸ ᱡᱚᱵᱟᱦᱟ ᱜᱩᱱ ᱛᱟᱦᱮᱱᱟ, ᱟᱢ ᱫᱚ ᱚᱱᱟ ᱫᱚ ᱚᱦᱚᱢ ᱵᱚᱫᱚᱞ ᱠᱮᱭᱟ ᱛᱚ᱾ ᱮᱠᱫᱚᱢ, ᱮᱠᱫᱚᱢ, ᱦᱮᱸ, ᱮᱠᱫᱚᱢ, ᱮᱠᱫᱚᱢ᱾ ᱛᱟᱦᱞᱮ ᱯᱚᱱᱰᱤᱛ ᱫᱚ ᱯᱚᱱᱰᱤᱛ ᱠᱟᱱ ᱜᱮᱛᱟᱵᱚᱱᱟ᱾ ᱮᱠᱫᱚᱢ᱾ ᱛᱟᱦᱞᱮ ᱩᱱᱤ ᱡᱮ ᱥᱚᱢᱚᱭ ᱨᱮ ᱦᱮᱡ ᱠᱟᱱᱟ ᱠᱟᱛᱷᱟ, ᱡᱩᱫᱤ ᱱᱚᱣᱟ ᱦᱚᱸ ᱵᱟᱝ ᱛᱟᱦᱮᱸ ᱠᱚᱜ ᱛᱟᱵᱚᱱ, ᱛᱮᱦᱮᱧ ᱠᱤ ᱟᱵᱚ ᱱᱚᱣᱟ ᱵᱚᱱ ᱧᱟᱢ ᱫᱟᱲᱮ ᱠᱮᱭᱟ? ᱮᱠᱫᱚᱢ, ᱮᱠᱫᱚᱢ, ᱮᱠᱫᱚᱢ᱾ ᱚᱱᱟᱜᱮ ᱛᱮᱦᱮᱧ ᱵᱟᱝ ᱢᱟᱱᱮ ᱢᱤᱫ ᱠᱟᱛᱷᱟ ᱨᱮ ᱜᱚᱝᱠᱮ ᱦᱟᱸᱜ ᱱᱚᱣᱟᱭ ᱢᱮᱱ ᱦᱚᱪᱚᱭᱮᱜᱼᱟ, ᱡᱮᱦᱮᱛᱩ ᱩᱱ ᱥᱚᱢᱚᱭ ᱢᱚᱸᱡᱽ ᱫᱟᱸᱫᱮᱨ ᱟᱸᱠ ᱚᱱᱠᱟ ᱯᱨᱚᱪᱟᱨ ᱯᱨᱚᱥᱟᱨ ᱵᱟᱵᱚᱱ ᱫᱟᱲᱮᱭᱟᱫᱟ ᱟᱵᱚᱣᱟᱜ, ᱢᱮᱱᱠᱷᱟᱱ ᱚᱱᱟ ᱥᱚᱢᱚᱭ ᱨᱮ ᱡᱮᱦᱮᱛᱩ ᱚᱞᱪᱤᱠᱤ ᱟᱵᱚᱣᱟᱜ ᱯᱨᱚᱪᱟᱨ ᱨᱮ ᱞᱟᱦᱟᱭᱮᱱᱟ, ᱯᱚᱱᱰᱤᱛ ᱟᱭᱟᱜ ᱡᱟᱦᱟᱸ ᱩᱭᱦᱟᱹᱨ ᱵᱷᱟᱵᱽᱱᱟ ᱛᱮ, ᱟᱡ ᱡᱟᱦᱟᱸ ᱟᱡ ᱮ ᱥᱴᱨᱟᱜᱮᱞ ᱞᱮᱜᱼᱟ ᱚᱞᱪᱤᱠᱤ ᱵᱤᱥᱚᱭ ᱛᱮ, ᱱᱤᱛᱚᱜ ᱚᱱᱟ ᱛᱟᱦᱮᱸ ᱠᱟᱱᱛᱮ ᱱᱤᱛᱚᱜ ᱟᱵᱚ ᱱᱚᱣᱟ ᱵᱚᱱ ᱧᱟᱢ ᱠᱮᱜᱼᱟ, ᱥᱮ ᱱᱚᱣᱟ ᱛᱮ ᱱᱤᱛᱚᱜ ᱟᱵᱚ ᱩᱯᱨᱩᱢ ᱠᱚᱵᱚᱱ ᱚᱞ ᱫᱟᱲᱮᱭᱟᱜ ᱠᱟᱱᱟ᱾ ᱛᱚ ᱡᱟᱭᱦᱳᱠ, ᱟᱭᱢᱟ ᱥᱟᱨᱦᱟᱣ, ᱱᱤᱛ ᱫᱷᱟᱹᱵᱤᱡ ᱛᱮ ᱠᱟᱹᱴᱤᱡ ᱦᱟᱸᱜ ᱚᱠᱛᱚ ᱵᱚᱱ ᱦᱟᱛᱟᱣᱮᱜᱼᱟ, ᱡᱤᱨᱟᱹᱜ ᱠᱟᱱᱟ ᱵᱚᱱ, ᱛᱟᱨᱯᱚᱨᱮ ᱟᱨ ᱵᱚᱱ ᱦᱤᱡᱩᱜᱼᱟ᱾